ᱮᱭ, ᱦᱟᱯᱮ ᱥᱮ, ᱛᱤᱸᱜᱩ ᱞᱮᱱ ᱢᱮ᱾ ᱚᱠᱟᱛᱮᱢ ᱪᱟᱞᱟᱣ ᱞᱮᱱᱟ? ᱟᱨᱦᱚᱸ ᱢᱟ, ᱟᱢ ᱫᱚ ᱛᱮᱦᱮᱧ ᱦᱚᱸ ᱦᱮᱡ ᱠᱟᱛᱮ ᱱᱚᱰᱮ ᱜᱮᱢ ᱛᱟᱺᱜᱤ ᱟᱠᱟᱫᱤᱧᱟ᱾ ᱟᱫᱚ ᱪᱤᱠᱟᱹ ᱵᱟᱹᱧ ᱛᱟᱺᱜᱤ ᱢᱮᱭᱟ ᱢᱟᱥᱮ? ᱤᱧᱟᱜ ᱟᱢ ᱨᱮ ᱩᱱᱟᱹᱜ ᱜᱚᱨᱚᱡᱽ ᱫᱩᱞᱟᱹᱲ ᱢᱮᱱᱟᱜᱼᱟ ᱢᱮᱱᱛᱮ ᱥᱮᱧ ᱛᱟᱺᱜᱤ ᱟᱠᱟᱫ ᱢᱮᱭᱟ ᱠᱚᱲᱟ ᱞᱮᱠᱟ, ᱟᱨ ᱟᱢ ᱤᱧᱟᱜ ᱠᱟᱛᱷᱟ ᱜᱮ ᱵᱩᱡᱷᱟᱹᱣ ᱵᱟᱢ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱛᱤᱱᱟᱹᱜ ᱫᱷᱟᱣ ᱤᱧ ᱞᱟᱹᱭᱟᱢᱟ ᱟᱨ ᱪᱮᱫ ᱞᱮᱠᱟᱧ ᱞᱟᱹᱭᱟᱢ ᱠᱷᱟᱱ ᱫᱚ ᱵᱩᱡᱷᱟᱹᱣᱟ ᱤᱧᱟᱜ ᱠᱟᱛᱷᱟ ᱫᱚ? ᱤᱧ ᱢᱟᱧ ᱞᱟᱹᱭ ᱠᱟᱜ ᱢᱮᱭᱟ, ᱢᱟᱲᱟᱝ ᱨᱮᱜᱮᱧ ᱞᱟᱹᱭ ᱠᱟᱜ ᱢᱮᱭᱟ ᱥᱮ, ᱤᱧ ᱫᱚ ᱟᱢ ᱫᱚ ᱵᱟᱹᱧ ᱠᱩᱥᱤ ᱥᱤᱵᱤᱞᱟᱢᱟ, ᱤᱧ ᱫᱚ ᱦᱟᱹᱱᱤ ᱡᱷᱤᱞᱤᱧ ᱠᱩᱥᱤ ᱥᱤᱵᱤᱞᱟᱭᱟ ᱟᱨ ᱩᱱᱤ ᱜᱤᱧ ᱫᱩᱞᱟᱹᱲ ᱟᱠᱟᱫᱮᱭᱟ᱾ ᱟᱢ ᱠᱷᱟᱹᱞᱤ ᱵᱮᱠᱟᱨ ᱱᱟ ᱤᱧ ᱛᱟᱭᱚᱢ ᱨᱮ ᱪᱮᱫᱟᱜ ᱟᱢᱟᱜ ᱴᱟᱭᱤᱢ ᱮᱢ ᱵᱚᱨᱵᱟᱫᱮᱜᱼᱟ, ᱢᱟᱥᱮ ᱞᱟᱹᱭ ᱢᱮ? ᱠᱷᱟᱹᱞᱤ ᱡᱷᱤᱞᱤ, ᱡᱷᱤᱞᱤ, ᱡᱷᱤᱞᱤ᱾ ᱠᱷᱟᱹᱞᱤ ᱡᱷᱤᱞᱤ ᱜᱮ ᱪᱮᱫ ᱤᱧ ᱠᱷᱚᱱ ᱦᱚᱸ ᱵᱟᱹᱲᱛᱤ ᱫᱩᱞᱟᱹᱲᱮᱫ ᱢᱮᱭᱟᱭ ᱥᱮ ᱪᱮᱫ? ᱡᱷᱤᱞᱤ ᱜᱮ ᱵᱟᱢ ᱦᱤᱲᱤᱧ ᱫᱟᱲᱮᱭᱟᱭ ᱠᱟᱱᱟ? ᱧᱮᱞ ᱢᱮ, ᱡᱷᱤᱞᱤ ᱵᱟᱹᱲᱛᱤ ᱫᱩᱞᱟᱹᱲᱤᱧ ᱠᱟᱱᱟ ᱥᱮ ᱵᱟᱭ ᱫᱩᱞᱟᱹᱲᱤᱧ ᱠᱟᱱᱟ, ᱥᱮ ᱛᱤᱱᱟᱹᱜ ᱞᱤᱧ ᱫᱩᱞᱟᱹᱲᱮᱜᱼᱟ, ᱵᱟᱹᱞᱤᱧ ᱫᱩᱞᱟᱹᱲᱮᱜᱼᱟ, ᱚᱱᱟ ᱫᱚ ᱟᱢ ᱫᱚ ᱵᱟᱰᱟᱭ ᱨᱮᱱᱟᱜ ᱫᱚ ᱪᱮᱫ ᱞᱟᱹᱠᱛᱤ ᱛᱟᱢ? ᱟᱨ ᱟᱢ ᱫᱚ ᱪᱮᱫᱟᱜ ᱤᱧ ᱞᱟᱹᱭᱟᱢᱟ ᱚᱱᱟ ᱠᱚ ᱠᱟᱛᱷᱟ ᱫᱚ? ᱟᱢ ᱫᱚ ᱪᱤᱞᱤᱢ ᱦᱩᱭᱩᱜᱼᱟ ᱚᱱᱟ ᱠᱚ ᱠᱟᱛᱷᱟᱧ ᱞᱟᱹᱭᱟᱢ ᱫᱚ? ᱪᱤᱞᱤᱧ ᱦᱩᱭᱩᱜᱼᱟ? ᱤᱧ ᱦᱚᱸ ᱟᱢᱤᱡ ᱫᱩᱞᱟᱹᱲᱤᱭᱟᱹ ᱜᱮ ᱫᱚ, ᱟᱢ ᱜᱮᱥᱮ ᱤᱧ ᱵᱟᱢ ᱫᱩᱞᱟᱹᱲᱤᱧ ᱠᱟᱱᱟ, ᱢᱮᱱᱠᱷᱟᱱ ᱤᱧᱟᱜ ᱡᱤᱣᱤ, ᱦᱚᱲᱢᱚ ᱨᱮ ᱛᱤᱱᱟᱹᱜ ᱫᱤᱱ ᱡᱤᱣᱤ ᱛᱟᱦᱮᱱᱟ, ᱤᱱᱟᱹᱜ ᱵᱷᱳᱨ ᱫᱚ ᱤᱧ ᱫᱚ ᱟᱢᱜᱤᱧ ᱫᱩᱞᱟᱹᱲᱟᱢᱟ, ᱵᱩᱡᱷᱟᱹᱣ ᱠᱮᱜᱼᱟᱢ? ᱟᱢᱮᱢ ᱫᱩᱞᱟᱹᱲ ᱠᱤᱫᱤᱧ ᱟᱨ ᱵᱟᱢ ᱫᱩᱞᱟᱹᱲ ᱠᱤᱫᱤᱧ᱾ ᱚᱠᱟ ᱞᱮᱠᱟᱱ ᱢᱮᱱᱴᱟᱞ ᱠᱩᱲᱤᱭᱟ? ᱥᱟᱞᱟᱭ ᱞᱟᱹᱭᱟᱭ ᱠᱟᱱ ᱨᱮᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱦᱚ, ᱴᱷᱤᱠ ᱜᱮᱭᱟ, ᱟᱢᱟᱜ ᱠᱟᱛᱷᱟ ᱜᱮ ᱦᱩᱭ ᱦᱚᱪᱚᱱ᱾ ᱢᱟ, ᱟᱢ ᱤᱧᱮᱢ ᱫᱩᱞᱟᱹᱲᱤᱧᱟ ᱛᱚ? ᱫᱩᱞᱟᱹᱲᱤᱧ ᱢᱮ᱾ ᱢᱟᱱᱟ ᱦᱚᱸ ᱵᱟᱹᱧ ᱢᱟᱱᱟ ᱢᱮ, ᱛᱤᱱᱟᱹᱜ ᱮᱢ ᱫᱩᱞᱟᱹᱲᱤᱧ ᱠᱟᱱᱟ, ᱫᱩᱞᱟᱹᱲᱤᱧ ᱢᱮ᱾ ᱮᱠᱷᱮᱱ ᱱᱤᱱᱟᱹᱜ ᱠᱟᱛᱷᱟ ᱫᱚ ᱵᱮᱥ ᱠᱚᱡ ᱟᱸᱡᱚᱢ ᱫᱚᱦᱚ ᱠᱟᱜ ᱢᱮ᱾ ᱡᱮᱛᱮᱢ ᱫᱩᱞᱟᱹᱲᱤᱧ ᱨᱮᱦᱚᱸ, ᱟᱢᱤᱡ ᱫᱚ ᱵᱟᱢ ᱵᱮᱱᱟᱣ ᱫᱟᱲᱮᱭᱟᱹᱧᱟ᱾ ᱤᱧ ᱫᱚ ᱡᱷᱤᱞᱤᱡ ᱠᱟᱹᱱᱟᱹᱧ ᱟᱨ ᱡᱷᱤᱞᱤᱡ ᱜᱤᱧ ᱛᱟᱦᱮᱱᱟ᱾ ᱵᱩᱡᱷᱟᱹᱣ ᱠᱮᱜᱼᱟᱢ? ᱢᱟ, ᱤᱧ ᱫᱩᱧ ᱪᱟᱞᱟᱣᱮᱱᱟ᱾ ᱪᱟᱞᱟᱣᱮᱱᱟᱭ, ᱵᱟᱭ ᱟᱸᱡᱚᱢ ᱞᱮᱜᱼᱟ᱾ ᱦᱟᱯᱮ ᱱᱟᱦᱟᱜ, ᱤᱧᱟᱜ ᱫᱩᱞᱟᱹᱲᱮ ᱠᱚᱞᱥᱟ ᱜᱤᱰᱤ ᱟᱠᱟᱫ ᱫᱚ, ᱫᱷᱤᱱᱟᱹᱝ ᱛᱟᱭᱚᱢ ᱵᱤᱫᱟᱹᱞᱮ ᱴᱷᱤᱠᱟᱹᱭᱟ ᱡᱮ ᱠᱩᱲᱤᱭᱟᱜ ᱫᱩᱞᱟᱹᱲ ᱫᱚ ᱚᱠᱟ ᱞᱮᱠᱟᱱᱟ ᱢᱮᱱᱛᱮ᱾ ᱩᱱᱤ ᱠᱩᱲᱤ ᱦᱟᱸᱜ ᱮ ᱛᱤᱱᱟᱹᱜ ᱮ ᱫᱩᱞᱟᱹᱲ ᱟᱠᱟᱫ ᱫᱚ, ᱛᱟᱭᱚᱢ ᱵᱤᱫᱟᱹᱞ ᱢᱩ ᱦᱚᱨ ᱢᱚᱪᱟ ᱦᱚᱛᱮ ᱡᱩᱫᱤ ᱵᱟᱭ ᱨᱟᱜ ᱟᱠᱟᱜᱼᱟ, ᱩᱱ ᱡᱚᱠᱷᱟᱱ ᱦᱟᱸᱜ ᱤᱧᱮ ᱩᱭᱦᱟᱹᱨᱤᱧᱟ ᱱᱟᱦᱟᱜ᱾ ᱮ ᱡᱷᱤᱞᱤ, ᱦᱮᱸ᱾ ᱟᱞᱟᱝ ᱫᱚ ᱱᱚᱰᱮ ᱥᱩᱨ ᱥᱩᱯᱩᱨ ᱞᱟᱝ ᱫᱩᱲᱩᱵ ᱟᱠᱟᱱᱟ᱾ ᱤᱧ ᱥᱟᱶ ᱨᱚᱯᱚᱲ ᱫᱚ ᱵᱟᱹᱜᱤ ᱠᱟᱜ ᱛᱟᱦᱮᱱᱟ, ᱯᱷᱳᱱ ᱜᱮᱢ ᱜᱷᱟᱱᱴᱟᱭᱮᱜᱼᱟ᱾ ᱟᱫᱚ ᱞᱟᱹᱭ ᱢᱮᱥᱮ, ᱟᱸᱡᱚᱢᱮᱫ ᱜᱮᱫᱚᱧ᱾ ᱦᱳᱭ, ᱟᱸᱡᱚᱢ ᱢᱟᱢ ᱟᱸᱡᱚᱢᱮᱫ ᱜᱮᱭᱟ, ᱟᱫᱚ ᱥᱩᱨ ᱥᱩᱯᱩᱨ ᱢᱮᱱᱟᱜ ᱞᱟᱝᱟ ᱱᱚᱰᱮ, ᱟᱢ ᱟᱨ ᱤᱧ ᱮᱠᱞᱟ ᱜᱮ ᱢᱮᱱᱟᱜ ᱞᱟᱝᱟ, ᱟᱢ ᱢᱟ ᱪᱮᱫ ᱦᱚᱸ ᱵᱟᱢ ᱨᱚᱲᱟᱹᱧ ᱠᱟᱱᱟ᱾ ᱚᱱᱠᱟ ᱢᱟ ᱤᱧ ᱢᱟ ᱜᱩᱛᱞᱩ ᱜᱩᱛᱞᱩ ᱜᱤᱧ ᱵᱩᱡᱷᱟᱹᱣᱮᱫᱼᱟ᱾ ᱪᱮᱫ? ᱜᱩᱛᱞᱩ ᱜᱩᱛᱞᱩᱢ ᱵᱩᱡᱷᱟᱹᱣᱮᱫᱼᱟ? ᱦᱳᱭ᱾ ᱛᱤᱡᱩ ᱠᱚ ᱯᱟᱞᱮ ᱠᱚ ᱞᱟᱴᱷᱟᱣᱟᱫ ᱢᱮᱭᱟ᱾ ᱚᱱᱟ ᱫᱚ ᱵᱟᱝᱟ, ᱛᱤᱡᱩ ᱠᱚᱫᱚ ᱵᱟᱠᱚ ᱞᱟᱴᱷᱟ ᱠᱟᱣᱫᱤᱧᱟ, ᱟᱨ ᱛᱤᱡᱩ ᱞᱟᱴᱷᱟ ᱠᱷᱟᱹᱛᱤᱨ ᱦᱚᱸ ᱜᱩᱛᱞᱩ ᱜᱩᱛᱞᱩ ᱫᱚ ᱵᱟᱹᱧ ᱵᱩᱡᱷᱟᱹᱣᱮᱫᱼᱟ᱾ ᱱᱚᱣᱟ ᱠᱷᱟᱹᱛᱤᱨ ᱚᱱᱠᱟᱧ ᱵᱩᱡᱷᱟᱹᱣᱮᱫᱼᱟ᱾ ᱟᱫᱚ ᱧᱮᱞ ᱢᱮᱥᱮ, ᱱᱚᱰᱮ ᱥᱩᱨ ᱥᱩᱯᱩᱨ ᱢᱮᱱᱟᱜ ᱞᱟᱝᱟ, ᱪᱮᱫ ᱦᱚᱸ ᱵᱟᱢ ᱨᱚᱲᱟᱹᱧ ᱠᱟᱱᱟ, ᱚᱱᱟᱛᱮ ᱚᱱᱠᱟᱧ ᱵᱩᱡᱷᱟᱹᱣᱮᱫᱼᱟ, ᱵᱟᱰᱟᱭ ᱠᱮᱜᱼᱟᱢ? ᱚᱦᱚ, ᱚᱱᱟᱛᱮ ᱚᱱᱠᱟᱢ ᱵᱩᱡᱷᱟᱹᱣᱮᱫᱼᱟ? ᱦᱳᱭ᱾ ᱤᱧ ᱫᱚ ᱯᱟᱞᱮ ᱞᱟᱴᱟ ᱥᱩᱨ ᱨᱮ ᱢᱮᱱᱟᱜ ᱞᱟᱝᱟ, ᱛᱤᱡᱩ ᱠᱚ ᱯᱟᱞᱮ ᱠᱚ ᱞᱟᱴᱷᱟ ᱟᱠᱟᱫ ᱢᱮᱭᱟ᱾ ᱦᱮᱸ, ᱛᱤᱡᱩ ᱠᱚᱫᱚ ᱵᱟᱝᱟ, ᱵᱟᱠᱚ ᱞᱟᱴᱷᱟ ᱠᱟᱣᱫᱤᱧᱟ᱾ ᱦᱳᱭ, ᱟᱫᱚ ᱞᱟᱹᱭ ᱢᱮ ᱢᱟ, ᱤᱧ ᱢᱟ ᱢᱤᱱᱟᱹᱧ ᱜᱮᱫᱚ ᱟᱢ ᱥᱩᱨ ᱨᱮ, ᱟᱸᱡᱚᱢᱮᱫ ᱜᱮ ᱜᱮᱛᱚᱧ ᱠᱟᱛᱷᱟ ᱠᱚ ᱛᱟᱢ ᱢᱟ᱾ ᱦᱳᱭ, ᱟᱸᱡᱚᱢ ᱫᱚᱢ ᱟᱸᱡᱚᱢᱮᱫ ᱜᱮᱭᱟ, ᱟᱫᱚ ᱤᱧ ᱦᱚᱸ ᱠᱚᱭᱚᱜ ᱵᱟᱲᱟ ᱧᱚᱜ ᱤᱧ ᱢᱮ, ᱟᱢ ᱢᱟ ᱫᱤᱱ ᱥᱟᱨᱟ ᱯᱷᱳᱱ ᱜᱮᱢ ᱠᱚᱭᱚᱜ ᱠᱟᱜ ᱠᱟᱱ ᱫᱚ᱾ ᱱᱤᱛᱚᱜ ᱜᱮ ᱥᱮ ᱯᱷᱳᱱᱤᱧ ᱧᱮᱞᱮᱜᱼᱟ, ᱟᱞᱟᱝᱟᱜ ᱵᱟᱯᱞᱟ ᱯᱚᱨᱮ ᱢᱟ ᱱᱟᱜ ᱥᱤᱧ ᱧᱤᱫᱟᱹ ᱱᱟᱜ ᱟᱢᱜᱤᱧ ᱧᱮᱞ ᱢᱮ ᱫᱚ, ᱚᱱᱟ ᱠᱷᱟᱹᱛᱤᱨ ᱱᱤᱛᱚᱜ ᱫᱚ ᱯᱷᱳᱱᱤᱧ ᱧᱮᱞᱮᱜᱼᱟ᱾ ᱳ, ᱚᱱᱟ ᱠᱷᱟᱹᱛᱤᱨ ᱯᱷᱳᱱᱮᱢ ᱧᱮᱞᱮᱜᱼᱟ ᱵᱟ? ᱦᱳᱭ᱾ ᱟᱹᱰᱤ ᱱᱟᱯᱟᱭ᱾ ᱢᱟ, ᱢᱟ, ᱱᱤᱛᱚᱜ ᱧᱮᱞ ᱢᱮ ᱢᱟ᱾ ᱟᱫᱚ ᱪᱮᱫᱟᱜ ᱥᱮ ᱵᱟᱯᱞᱟ ᱯᱚᱨᱮ ᱫᱚ ᱱᱟᱜ ᱤᱧ ᱜᱮᱢ ᱧᱮᱞᱤᱧᱟ ᱥᱮ, ᱟᱹᱰᱤ ᱨᱟᱹᱥᱠᱟᱹᱧ ᱵᱩᱡᱷᱟᱹᱣ ᱠᱮᱫ ᱫᱚ᱾ ᱟᱢ ᱵᱟᱯᱞᱟ ᱠᱟᱛᱷᱟᱢ ᱞᱟᱹᱭ ᱠᱮᱫ ᱠᱷᱟᱱ ᱢᱟᱲᱟᱝ ᱥᱮᱫ ᱪᱮᱫ ᱪᱤᱠᱟᱹᱜᱼᱟ, ᱚᱱᱟ ᱠᱚ ᱵᱷᱟᱹᱵᱤ ᱟᱛᱮ ᱤᱧ ᱢᱟ, ᱳ ᱵᱟᱵᱟ ᱨᱮ᱾ ᱮ ᱡᱷᱤᱞᱤ, ᱪᱮᱫ ᱤᱧ ᱞᱟᱹᱭᱮᱫᱼᱟ ᱢᱟᱥᱮ? ᱦᱳᱭ᱾ ᱪᱮᱫ? ᱥᱟᱹᱨᱤᱢ ᱞᱟᱹᱭᱮᱫᱼᱟ, ᱤᱧ ᱴᱷᱮᱱ ᱜᱮᱢ ᱡᱟᱶᱟᱭᱚᱜᱼᱟ? ᱵᱟᱢ ᱵᱟᱹᱜᱤ ᱜᱤᱰᱤᱭᱟᱹᱧᱟ ᱛᱚ ᱟᱫᱷᱟ ᱢᱟᱫᱷᱟ ᱫᱩᱞᱟᱹᱲ ᱠᱟᱛᱮᱫ? ᱤᱧ ᱫᱚ ᱵᱟᱹᱧ ᱵᱟᱹᱜᱤᱭᱟᱢᱟ, ᱵᱩᱡᱷᱟᱹᱣ ᱥᱮ? ᱤᱧ ᱯᱟᱥᱴᱟ ᱠᱷᱚᱱ ᱫᱚ ᱡᱚᱛᱚᱱᱟᱜ ᱴᱷᱤᱠ ᱜᱮᱭᱟ, ᱟᱢ ᱜᱮ ᱯᱟᱪᱮᱢ ᱵᱟᱹᱜᱤᱭᱟᱹᱧ ᱠᱷᱟᱱ ᱫᱚ, ᱤᱧ ᱫᱚ ᱵᱟᱹᱧ ᱵᱟᱹᱜᱤ ᱢᱮᱭᱟ ᱛᱤᱥ ᱨᱮᱦᱚᱸ᱾ ᱵᱟᱢ ᱵᱟᱹᱜᱤᱭᱟᱹᱧᱟ ᱵᱟ? ᱛᱤᱥ ᱨᱮᱦᱚᱸ ᱵᱟᱝᱟ᱾ ᱤᱧ ᱦᱚᱸ ᱡᱷᱤᱞᱤ, ᱠᱟᱛᱷᱟᱧ ᱮᱢᱟᱢ ᱠᱟᱱᱟ, ᱤᱧ ᱪᱚᱴ ᱨᱮ ᱤᱱᱟᱹᱢ ᱯᱟᱹᱛᱭᱟᱹᱣ ᱢᱮᱱᱟᱜᱼᱟ, ᱤᱱᱟᱹᱢ ᱵᱷᱚᱨᱥᱟ ᱢᱮᱱᱟᱜ ᱛᱤᱧᱟ, ᱤᱧ ᱦᱚᱸ ᱱᱟᱜ ᱟᱫᱷᱟ ᱫᱤᱱ ᱨᱮᱫᱚ ᱵᱟᱹᱧ ᱵᱟᱹᱜᱤᱭᱟᱢᱟ, ᱟᱨ ᱟᱢ ᱜᱮ ᱱᱟᱜ ᱤᱧᱤᱡ ᱮᱨᱟ ᱛᱤᱧᱤᱧ ᱵᱮᱱᱟᱣ ᱢᱮᱭᱟ, ᱵᱟᱲᱟᱭ ᱠᱮᱜᱼᱟᱢ? ᱤᱭᱟ ᱢᱟᱭᱟ, ᱭᱟ, ᱱᱩᱭ ᱢᱟ ᱟᱞᱮ ᱠᱞᱟᱥᱢᱮᱴ ᱨᱮᱱᱴᱟ ᱠᱟᱱᱟᱭ ᱥᱮ? ᱭᱟ, ᱩᱱᱤ ᱞᱮᱠᱟᱜᱤᱧ ᱧᱮᱞᱮ ᱠᱟᱱ ᱫᱚᱭᱟ᱾ ᱩᱱᱤ ᱩᱛᱟᱹᱨ ᱠᱟᱱ ᱜᱮᱭᱟᱭ ᱪᱮᱫ ᱪᱚᱝ ᱭᱟ᱾ ᱥᱟᱲᱟ, ᱟᱹᱰᱤ ᱫᱤᱱ ᱯᱚᱨᱮ ᱭᱟ ᱞᱤᱧ ᱧᱟᱯᱟᱢ ᱟᱠᱟᱱ ᱫᱚ᱾ ᱦᱟᱯᱮ ᱠᱟᱹᱴᱤᱡ ᱤᱧ ᱨᱚᱯᱚᱲ ᱛᱚᱨᱟ ᱧᱚᱜ ᱞᱮᱱ ᱜᱮ, ᱵᱟᱝᱠᱷᱟᱱ ᱫᱚ ᱟᱨᱦᱚᱸᱧ ᱧᱟᱢᱮᱭᱟ ᱵᱟᱹᱧ ᱧᱟᱢᱮᱭᱟ᱾ ᱟᱨ ᱥᱟᱲᱟ, ᱯᱷᱳᱱ ᱱᱚᱢᱵᱚᱨ ᱦᱚᱸ ᱵᱟᱹᱱᱩᱜ ᱟᱠᱟᱫ ᱛᱟᱭ ᱫᱚᱭᱟ᱾ ᱥᱟᱲᱟ, ᱥᱠᱩᱞ ᱵᱮᱲᱟ ᱨᱮ ᱛᱤᱱᱟᱹᱜ ᱪᱚᱨᱚᱠ ᱨᱤᱧ ᱡᱚᱴᱟᱣ ᱠᱷᱟᱱ᱾ ᱵᱟᱝᱟ, ᱵᱟᱝᱟ, ᱯᱷᱳᱱ ᱱᱚᱢᱵᱚᱨ ᱨᱮᱦᱚᱸᱧ ᱠᱚᱭ ᱛᱚᱨᱟᱭ ᱛᱟᱭᱟ, ᱤᱱᱟᱹᱠᱷᱟᱱ ᱫᱚ ᱴᱷᱤᱠᱚᱜᱼᱟ ᱭᱟ᱾ ᱦᱟᱯᱮᱧ ᱨᱩᱣᱟᱹᱲ ᱪᱟᱞᱟᱣ ᱞᱮᱱ ᱜᱮ᱾ ᱮᱭ ᱨᱮᱴᱟ᱾ ᱭᱟ ᱨᱩᱭᱦᱟᱹ, ᱟᱢ? ᱭᱟ ᱦᱳᱭ, ᱤᱧ ᱜᱮ᱾ ᱳ ᱱᱳ! ᱮ ᱨᱩᱭᱦᱟᱹ, ᱭᱟ ᱟᱹᱰᱤ ᱫᱤᱱ ᱯᱚᱨᱮ ᱧᱟᱯᱟᱢ ᱦᱩᱭᱱᱟ᱾ ᱭᱟ ᱦᱳᱭ, ᱢᱟᱥᱮ, ᱟᱢ ᱫᱚ ᱥᱟᱞᱟ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱟᱨ ᱡᱟᱦᱟᱸ ᱱᱟᱥᱮᱱᱟᱜ ᱯᱷᱳᱱ ᱦᱚᱸ ᱵᱟᱢ ᱯᱷᱳᱱ ᱫᱟᱲᱮᱭᱟᱹᱧ ᱠᱟᱱᱟ᱾ ᱮ ᱨᱩᱭᱦᱟᱹ, ᱭᱟ ᱪᱤᱠᱟᱹᱧ ᱯᱷᱳᱱ ᱟᱢᱟ ᱞᱟᱹᱭ ᱢᱮᱥᱮ? ᱭᱟ ᱟᱢ ᱢᱟ ᱱᱚᱢᱵᱚᱨ ᱜᱮ, ᱟᱢᱟᱜ ᱱᱚᱢᱵᱚᱨ ᱜᱮ ᱤᱧ ᱴᱷᱮᱱ ᱢᱟ ᱵᱟᱹᱱᱩᱜ᱾ ᱚ, ᱵᱟᱹᱱᱩᱜ ᱟᱠᱟᱫ ᱵᱟ᱾ ᱟᱫᱚ? ᱭᱟ ᱦᱳᱭ, ᱟᱫᱚ ᱱᱚᱜᱼᱚᱭ ᱪᱟᱞᱟᱜ ᱠᱟᱱ ᱛᱟᱦᱮᱸᱫ᱾ ᱟᱫᱚ ᱧᱮᱞᱟᱢ ᱠᱮᱫ ᱢᱮᱭᱟ ᱥᱮ, ᱤᱧ ᱢᱮᱱᱮᱫᱼᱟ, ᱱᱩᱭ ᱫᱚ ᱨᱮᱱᱴᱟ ᱠᱟᱱᱟᱭ ᱥᱮ? ᱚ, ᱮ ᱨᱩᱭᱦᱟᱹ, ᱦᱚᱸ᱾ ᱟᱨ ᱱᱩᱭ ᱫᱚ ᱡᱷᱤᱞᱤᱭᱟ᱾ ᱚ, ᱱᱩᱭ ᱫᱚ ᱛᱚᱵᱮ ᱦᱤᱞᱤ ᱵᱟ? ᱦᱤᱞᱤ, ᱮ ᱨᱩᱭᱦᱟᱹ, ᱭᱟ ᱦᱤᱞᱤ ᱫᱚ ᱵᱟᱝᱟ᱾ ᱟᱫᱚ? ᱡᱷᱤᱞᱤ᱾ ᱚ ᱦᱚ᱾ ᱭᱟ, ᱟᱢᱟᱜ ᱟᱹᱣᱨᱤ ᱤᱫᱤ ᱠᱷᱚᱱ ᱜᱮᱢ ᱦᱤᱞᱤᱭᱟᱭ ᱠᱟᱱ ᱫᱚ᱾ ᱚ, ᱡᱷᱤᱞᱤ ᱵᱟ? ᱦᱳᱭ, ᱦᱳᱭ᱾ ᱚ ᱦᱚ᱾ ᱭᱟ, ᱮ ᱡᱷᱤᱞᱤ, ᱱᱩᱭ ᱫᱚ ᱤᱧᱤᱡ ᱡᱚᱴᱟᱣ ᱨᱩᱭᱦᱟᱹ᱾ ᱚ ᱦᱚ, ᱱᱩᱭ ᱫᱚ ᱟᱢᱤᱡ ᱡᱚᱴᱟᱣ ᱨᱩᱭᱦᱟᱹ ᱵᱟ? ᱦᱳᱭ, ᱱᱩᱭ ᱫᱚ ᱤᱧᱤᱡ ᱡᱚᱴᱟᱣ ᱨᱩᱭᱦᱟᱹ᱾ ᱵᱟᱰᱟᱭᱟᱢ ᱥᱮ ᱡᱷᱤᱞᱤ, ᱱᱩᱭ ᱛᱟᱹᱞᱤᱧ ᱫᱚ ᱥᱠᱩᱞ ᱵᱮᱲᱟ ᱨᱮᱫᱚ ᱟᱹᱰᱤ ᱡᱳᱨ ᱞᱤᱧ ᱜᱟᱛᱮ ᱞᱮᱱᱟ᱾ ᱦᱳᱭ᱾ ᱡᱟᱦᱟᱸ ᱥᱮᱱ ᱜᱮ ᱢᱤᱫ ᱛᱮᱜᱮ ᱞᱤᱧ ᱪᱟᱞᱟᱜᱼᱟ᱾ ᱫᱟᱠᱟ ᱡᱚᱢ ᱞᱮ ᱪᱷᱩᱴᱤᱜᱼᱟ, ᱫᱟᱠᱟ ᱦᱚᱸ ᱢᱤᱫ ᱛᱮᱜᱮ ᱞᱤᱧ ᱡᱚᱢᱟ᱾ ᱟᱨ ᱚᱸᱰᱮ ᱛᱤᱥ ᱚᱱᱮ ᱥᱚᱱᱤᱵᱟᱨ ᱫᱤᱱ ᱨᱮᱠᱚ ᱮᱢᱚᱜ ᱫᱚ, ᱩᱱ ᱦᱤᱞᱳᱜ ᱫᱚ ᱚᱸᱰᱟ ᱠᱩᱢᱵᱽᱲᱩ ᱠᱩᱢᱵᱽᱲᱩ ᱞᱤᱧ ᱠᱷᱮᱞᱟ᱾ ᱭᱟ, ᱤᱱᱟᱹ ᱜᱮ ᱞᱟᱹᱭᱟᱭ ᱢᱮ, ᱵᱟᱰᱟᱭ ᱧᱟᱢ ᱠᱮᱜᱼᱟ ᱡᱮ ᱩᱱᱫᱤᱱ ᱫᱚ ᱟᱹᱰᱤ ᱠᱚᱲᱟ ᱞᱟᱝ ᱡᱚᱴᱟᱜ ᱛᱟᱦᱮᱸᱫ ᱢᱮᱱᱛᱮ᱾ ᱦᱳᱭ ᱭᱟ, ᱦᱳᱭ᱾ ᱱᱚᱣᱟ ᱜᱟᱹᱰᱤ ᱫᱚ ᱟᱢᱟᱜ ᱜᱮ ᱥᱮ? ᱱᱚᱣᱟ ᱜᱟᱹᱰᱤ ᱵᱟ? ᱦᱳᱭ᱾ ᱦᱳᱭ ᱡᱷᱤᱞᱤ, ᱱᱚᱣᱟ ᱫᱚ ᱤᱧᱟᱜ ᱜᱟᱹᱰᱤ ᱜᱮ᱾ ᱱᱚᱣᱟ ᱫᱚ ᱤᱧ ᱟᱭᱳ ᱠᱤᱨᱤᱧ ᱠᱟᱣᱫᱤᱧ ᱛᱟᱦᱮᱸᱫ, ᱟᱫᱚ ᱢᱮᱴᱨᱤᱠ ᱨᱤᱧ ᱯᱟᱥ ᱠᱮᱜᱼᱟ ᱥᱮ, ᱟᱫᱚ ᱤᱱᱟᱹ ᱯᱚᱨᱮ ᱠᱤᱨᱤᱧ ᱠᱟᱣᱫᱤᱧ ᱛᱟᱦᱮᱸᱫ᱾ ᱚ ᱦᱚᱸ᱾ ᱦᱳᱭ᱾ ᱠᱤᱥᱟᱹᱬ ᱧᱚᱜ ᱜᱮᱭᱟ ᱯᱮ ᱯᱟᱪᱮᱫ ᱵᱟᱥᱮ? ᱦᱳᱭ, ᱤᱱᱠᱟᱹ ᱫᱷᱟᱨᱟ ᱧᱚᱜ ᱜᱮ, ᱱᱟᱹᱭ ᱵᱟᱲᱟᱭ ᱠᱟᱜ ᱱᱟᱹᱭ᱾ ᱦᱳᱭ, ᱦᱳᱭ᱾ ᱚ ᱦᱚᱸ᱾ ᱪᱮᱫ ᱤᱧ ᱞᱟᱹᱭᱮᱫᱼᱟ ᱢᱟᱥᱮ? ᱪᱮᱫ ᱮᱢ ᱞᱟᱹᱭᱮᱫᱼᱟ? ᱟᱢ ᱫᱚ ᱫᱤᱱ ᱚᱱᱟ ᱨᱟᱹᱯᱩᱫ ᱨᱟᱹᱯᱩᱫ ᱥᱟᱭᱠᱮᱞ ᱛᱮᱜᱮ ᱜᱚᱴᱟᱢ ᱫᱟᱬᱟ ᱟᱹᱪᱩᱨ ᱦᱚᱪᱚ ᱠᱮᱫᱤᱧᱟ, ᱟᱥᱮᱱ ᱠᱮᱫᱤᱧᱟᱢ ᱤᱱᱟᱹ ᱛᱮᱜᱮ᱾ ᱟᱫᱚ ᱪᱮᱫ ᱤᱧ ᱞᱟᱹᱭᱮᱫᱼᱟ ᱛᱮᱦᱮᱧ ᱫᱚ ᱢᱟᱥᱮ? ᱦᱚᱸ, ᱪᱮᱫ ᱮᱢ ᱞᱟᱹᱭᱮᱫᱼᱟ? ᱞᱟᱹᱭ ᱢᱮᱥᱮ᱾ ᱤᱧ ᱫᱚ ᱱᱚᱣᱟ ᱥᱠᱩᱴᱤ ᱨᱮ ᱫᱮᱡᱚᱜ ᱥᱟᱱᱟᱧ ᱠᱟᱱᱟ, ᱵᱟᱲᱟᱭᱟᱢ ᱪᱮ? ᱚ, ᱥᱠᱩᱴᱤ ᱨᱮᱢ ᱫᱮᱡᱚᱜᱼᱟ ᱵᱟ? ᱦᱳᱭ᱾ ᱱᱤᱱᱟᱹᱜ ᱠᱟᱛᱷᱟ? ᱴᱷᱤᱠ ᱜᱮᱭᱟ, ᱦᱟᱯᱮ, ᱦᱟᱯᱮ᱾ ᱮ ᱨᱩᱭᱦᱟᱹ, ᱦᱚᱸ᱾ ᱪᱮᱫ ᱢᱟᱥᱮ ᱦᱳᱭ? ᱦᱚᱸ᱾ ᱡᱷᱤᱞᱤ ᱞᱟᱹᱭᱟ ᱠᱟᱹᱡ ᱱᱚᱣᱟ ᱜᱟᱹᱰᱤ ᱨᱮᱭᱟ ᱫᱮᱡ ᱧᱚᱜ ᱠᱚᱜᱼᱟ᱾ ᱚ ᱦᱚ, ᱫᱮᱡ ᱧᱚᱜ ᱠᱚᱜᱼᱟᱭ ᱛᱚ? ᱦᱳᱭ, ᱦᱳᱭ᱾ ᱭᱟ, ᱴᱷᱤᱠ ᱜᱮᱭᱟ, ᱤᱧ ᱱᱚᱰᱮᱧ ᱛᱟᱦᱮᱸ ᱦᱟᱛᱟᱲᱚᱜ ᱠᱟᱱᱟ᱾ ᱫᱩ, ᱟᱢ ᱪᱟᱞᱟᱜ ᱢᱮ, ᱡᱷᱤᱞᱤ ᱫᱮᱡ ᱠᱟᱛᱮ ᱚᱱᱠᱟᱛᱮ ᱟᱹᱪᱩᱨ ᱟᱹᱜᱩ ᱜᱚᱫ ᱠᱟᱭ ᱢᱮ ᱫᱩ᱾ ᱟᱹᱪᱩᱨ ᱟᱹᱜᱩ ᱦᱚᱪᱚᱧᱟ᱾ ᱦᱳᱭ᱾ ᱮ ᱨᱩᱭᱦᱟᱹ, ᱭᱟ, ᱤᱧ ᱢᱟ ᱥᱟᱭᱠᱮᱞ ᱫᱮᱡᱚᱜ ᱠᱚᱲᱟ ᱠᱟᱹᱱᱟᱹᱧ᱾ ᱦᱮᱸ᱾ ᱜᱟᱹᱰᱤ ᱫᱚᱢ ᱪᱟᱹᱞᱩ ᱵᱟᱲᱟ ᱟᱠᱟᱫ ᱥᱮ ᱮᱢ ᱪᱟᱹᱞᱩᱭᱟ? ᱤᱧ ᱢᱟ ᱪᱟᱹᱞᱩ ᱜᱮ ᱵᱟᱹᱧ ᱵᱟᱲᱟᱭ᱾ ᱪᱟᱹᱞᱩ ᱵᱟᱢ ᱵᱟᱲᱟᱭᱟ? ᱭᱟ, ᱡᱩᱫᱤ ᱪᱟᱹᱞᱩ ᱵᱟᱢ ᱵᱟᱲᱟᱭᱟ ᱠᱷᱟᱱ ᱪᱤᱠᱟᱹᱛᱮ ᱟᱢ ᱟᱥᱮᱱ? ᱪᱤᱠᱟᱹᱛᱤᱧ ᱟᱥᱮᱱᱮᱭᱟ ᱵᱟ? ᱦᱳᱭ᱾ ᱚ ᱦᱚ, ᱭᱟ, ᱟᱢᱮᱢ ᱵᱟᱰᱟᱭ ᱫᱚ᱾ ᱤᱧ ᱵᱟᱲᱟᱭᱟᱹᱧ᱾ ᱭᱟ, ᱦᱳᱭ, ᱟᱢ ᱜᱟᱹᱰᱤ ᱪᱟᱹᱞᱩᱢ ᱵᱟᱲᱟᱭᱟ, ᱟᱢ ᱪᱟᱹᱞᱩᱭ ᱢᱮ, ᱱᱩᱭ ᱡᱷᱤᱞᱤ ᱱᱟᱜ ᱛᱟᱭᱚᱢ ᱨᱮ ᱫᱩᱲᱩᱵ ᱠᱟᱭ, ᱚᱱᱠᱟ ᱛᱮ ᱟᱢ ᱫᱟᱬᱟ ᱟᱹᱜᱩ ᱦᱚᱪᱚᱭᱮᱢ᱾ ᱥᱮ ᱡᱷᱤᱞᱤ ᱪᱮᱫ ᱮᱢ ᱞᱟᱹᱭᱟ? ᱦᱳᱭ, ᱦᱳᱭ᱾ ᱦᱳᱭ, ᱫᱩ, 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 ᱭᱟ, ᱢᱚᱱᱮ ᱟᱠᱟᱫ ᱭᱟ, ᱫᱩ, ᱚᱱᱛᱮ ᱠᱷᱚᱱ ᱠᱟᱹᱡ ᱫᱟᱬᱟ ᱟᱹᱜᱩ ᱧᱚᱜ ᱮᱢ ᱥᱮ᱾ ᱦᱳᱭ, ᱟᱞᱚᱢ ᱵᱟᱝᱟ ᱭᱟ ᱥᱮ, ᱪᱚᱞᱚ ᱢᱚᱱᱮ ᱠᱟᱹᱡ ᱤᱫᱤ ᱟᱹᱜᱩ ᱜᱚᱫ ᱠᱟᱹᱧ ᱢᱮ᱾ ᱦᱳᱭ, ᱦᱳᱭ, ᱫᱩ, ᱤᱫᱤ ᱟᱹᱜᱩᱭᱮᱢ ᱫᱩ ᱭᱟ᱾ ᱦᱚᱸ, ᱴᱷᱤᱠ ᱜᱮᱭᱟ, ᱫᱮᱞᱟ, ᱫᱮᱞᱟ, ᱦᱤᱡᱩᱜ ᱢᱮ᱾ ᱦᱳᱭ᱾ ᱮ ᱨᱩᱦᱤᱭᱟᱹ, ᱢᱟ ᱛᱚᱵᱮ ᱤᱫᱤᱭᱮ ᱢᱮ ᱫᱟᱬᱟᱱ, ᱦᱳᱭ᱾ ᱟᱨ ᱛᱤᱱ ᱵᱷᱳᱨ ᱵᱟᱭ ᱫᱟᱬᱟ ᱯᱚᱴᱟᱣ, ᱩᱱ ᱵᱷᱳᱨ ᱟᱞᱚᱢ ᱟᱹᱜᱩ ᱦᱟᱱᱛᱟᱲᱮᱭᱟ, ᱦᱳᱭ᱾ ᱤᱧ ᱱᱟ ᱱᱚᱰᱮ ᱜᱮ ᱛᱟᱺᱜᱤ ᱦᱟᱱᱛᱟᱲ ᱠᱟᱹᱵᱤᱱ ᱠᱟᱱᱟ᱾ ᱦᱚᱸ, ᱴᱷᱤᱠ ᱜᱮᱭᱟ᱾ ᱦᱳᱭ, ᱦᱳᱭ, ᱫᱩ ᱤᱫᱤᱭᱮᱢ ᱫᱩ᱾ ᱪᱮᱞᱮ? ᱫᱟᱬᱟ ᱯᱚᱴᱟᱣ ᱮᱱᱟᱢ ᱛᱚ? ᱦᱳᱭ, ᱫᱟᱬᱟ ᱯᱚᱴᱟᱣ ᱮᱱᱟ᱾ ᱚ᱾ ᱮ ᱨᱮᱱᱴᱟ᱾ ᱦᱚᱸ᱾ ᱢᱟ ᱛᱚᱵᱮ, ᱦᱳᱭ᱾ ᱪᱟᱞᱟᱜ ᱟᱢ ᱵᱟ? ᱦᱳᱭ᱾ ᱴᱷᱤᱠ ᱜᱮᱭᱟ, ᱫᱩ ᱛᱚᱵᱮ ᱨᱩᱦᱤᱭᱟᱹ ᱪᱟᱞᱟᱜ ᱢᱮ ᱫᱩ᱾ ᱦᱳᱭ, ᱦᱳᱭ᱾ ᱮ ᱨᱩᱦᱤᱭᱟᱹ, ᱭᱟ ᱱᱚᱢᱵᱚᱨ ᱭᱟ, ᱭᱟ ᱱᱚᱢᱵᱚᱨ ᱫᱟᱵᱟᱣ ᱦᱚᱪᱚ ᱛᱚᱨᱟ ᱞᱮᱫ ᱛᱤᱧ ᱫᱚ᱾ ᱮ ᱨᱩᱦᱤᱭᱟᱹ᱾ ᱱᱩᱭ ᱨᱩᱦᱤᱭᱟᱹ ᱦᱚᱸ ᱦᱟᱱᱟ ᱤᱧᱟᱹᱜ ᱱᱚᱢᱵᱚᱨ ᱤᱫᱤ ᱛᱚᱨᱟ ᱛᱮᱧ ᱦᱤᱲᱤᱧ ᱠᱮᱜᱼᱟ᱾ ᱦᱟᱹᱱᱤ ᱩᱴᱷᱟᱹᱣᱮᱱᱟ᱾ ᱚ, ᱴᱷᱤᱠ ᱜᱮᱭᱟ, ᱛᱮᱦᱮᱧ ᱢᱟ ᱵᱟᱭ ᱤᱫᱤ ᱛᱚᱨᱟ ᱞᱮᱫ ᱛᱤᱧᱟ᱾ ᱟᱨ ᱢᱤᱫ ᱫᱤᱱ ᱦᱟᱸᱜ ᱯᱟᱞᱮ ᱞᱤᱧ ᱧᱟᱯᱟᱢ ᱜᱮᱭᱟ᱾ ᱮ ᱡᱷᱤᱞᱤ, ᱦᱮᱸ? ᱪᱮᱞᱮ ᱩᱱᱤ ᱜᱟᱹᱰᱤ ᱛᱮ ᱫᱟᱬᱟ ᱦᱚᱪᱚ ᱠᱮᱫ ᱢᱮ ᱫᱚ, ᱨᱟᱹᱥᱠᱟᱹ ᱜᱮᱢ ᱵᱩᱡᱷᱟᱹᱣ ᱠᱮᱜᱼᱟ ᱛᱚ ᱱᱤᱛᱚᱜ? ᱟᱹᱰᱤ ᱨᱟᱹᱥᱠᱟᱹᱧ ᱵᱩᱡᱷᱟᱹᱣᱮᱜᱼᱟ᱾ ᱚ, ᱟᱹᱰᱤ ᱨᱟᱹᱥᱠᱟᱹᱢ ᱵᱩᱡᱷᱟᱹᱣᱮᱜᱼᱟ ᱵᱟ? ᱮ ᱡᱷᱤᱞᱤ, ᱪᱮᱫ ᱤᱧ ᱞᱟᱹᱭᱮᱜᱼᱟ ᱢᱟᱥᱮ ᱦᱳᱭ, ᱱᱚᱱᱛᱮ ᱨᱮᱦᱚᱸ ᱟᱹᱰᱤ ᱜᱟᱱ ᱞᱟᱝ ᱛᱟᱦᱮᱸᱭᱮᱱᱟ ᱟᱨ ᱴᱟᱭᱤᱢ ᱠᱚᱦᱚᱸ ᱟᱹᱰᱤ ᱜᱟᱱ ᱦᱩᱭᱮᱱᱟ᱾ ᱟᱫᱚᱧ ᱞᱟᱹᱭᱮᱜᱼᱟ ᱚᱲᱟᱜ ᱠᱚᱨᱮᱱᱟᱜ ᱠᱚ ᱯᱟᱸᱡᱟ ᱮᱢᱟᱱ ᱢᱮᱭᱟ, ᱪᱚᱞᱚ ᱞᱟᱝ ᱪᱟᱞᱟᱣ ᱞᱮᱱ ᱜᱮ ᱟᱫᱚ ᱚᱲᱟᱜ ᱛᱮ᱾ ᱦᱳᱭ ᱛᱚᱵᱮ ᱪᱚᱞᱚ᱾ ᱦᱳᱭ᱾ ᱪᱚᱞᱚ ᱞᱟᱝ ᱦᱤᱡᱩᱜ᱾ The number you have dialed is currently busy. Please try after some time. जिस नंबर पर आप The number you have dialed is currently busy. Please try after some time. जिस नंबर पर आप कॉल करने का प्रयत्न कर रहे हैं, वो अभी व्यस्त है। कृपया थोड़ी देर बाद ᱥᱟᱞᱟ ᱫᱤᱱ ᱥᱟᱨᱟ ᱜᱮ, ᱥᱟᱞᱟ ᱫᱤᱱ ᱥᱟᱨᱟ ᱜᱮ ᱯᱷᱳᱱ ᱯᱤᱪᱷᱤ ᱵᱮᱥᱛᱚ ᱜᱮ, ᱵᱮᱥᱛᱚ ᱜᱮ ᱞᱟᱹᱭᱮᱫ ᱛᱟᱭᱟ᱾ ᱥᱟᱞᱟ ᱱᱚᱜᱼᱚᱭ ᱛᱤᱱᱟᱹᱜ 3-4 ᱫᱤᱱ ᱦᱩᱭᱩᱜ ᱠᱟᱱᱟ, ᱥᱟᱞᱟ ᱫᱤᱱ ᱦᱤᱞᱳᱜ ᱜᱮᱭᱟ, ᱡᱟᱦᱟᱸ ᱛᱤᱱ ᱨᱮᱜᱮ ᱯᱷᱳᱱᱟᱭᱟ, ᱩᱱ ᱡᱚᱠᱷᱟᱜ ᱜᱮ ᱠᱷᱟᱹᱞᱤ ᱵᱮᱥᱛᱚ ᱜᱮ, ᱵᱮᱥᱛᱚ ᱜᱮ᱾ ᱥᱟᱞᱟ ᱱᱚᱣᱟ ᱯᱮ ᱯᱩᱱ ᱫᱤᱱ ᱦᱩᱭᱮᱱᱟ, ᱪᱮᱫ ᱨᱮ ᱪᱤᱠᱟᱹ ᱟᱠᱟᱱᱟ ᱭᱟ? ᱥᱮ ᱪᱮᱫ ᱮ ᱟᱹᱲᱤᱥ ᱠᱟᱣᱫᱤᱧᱟ? ᱥᱟᱞᱟ ᱨᱚᱯᱚᱲ ᱜᱮ ᱵᱟᱭ ᱨᱚᱯᱚᱲ ᱠᱟᱱᱟ ᱤᱧ ᱥᱟᱶ, ᱱᱚᱢᱵᱚᱨ ᱠᱚ ᱵᱞᱚᱠ ᱞᱤᱥᱴ ᱟᱠᱟᱫ ᱛᱤᱧᱟ᱾ ᱥᱟᱞᱟ ᱟᱡ ᱜᱮ ᱪᱚᱨᱚᱠ ᱪᱚᱨᱚᱠ ᱠᱩᱠᱢᱩᱭ ᱫᱮᱠᱷᱟᱣ ᱫᱤᱧᱟ᱾ ᱢᱮᱛᱟᱹᱧ ᱠᱟᱱᱟᱭ, "ᱟᱢ ᱴᱷᱮᱱ ᱜᱤᱧ ᱡᱟᱶᱟᱭᱚᱜᱼᱟ, ᱟᱫᱚ ᱛᱤᱥ ᱨᱮᱦᱚᱸ ᱫᱷᱳᱠᱟ ᱵᱟᱹᱧ ᱮᱢᱟᱢᱟ᱾" ᱪᱮᱫ ᱠᱷᱟᱹᱛᱤᱨ ᱡᱷᱤᱞᱤ ᱟᱨ ᱪᱮᱫᱟᱜ ᱠᱩᱠᱢᱩᱢ ᱫᱮᱠᱷᱟᱣ ᱫᱤᱧ ᱛᱮ ᱠᱩᱠᱢᱩᱢ ᱵᱷᱟᱸᱜᱚᱲ ᱠᱮᱜᱼᱟ? ᱢᱟᱥᱮ, ᱟᱢ ᱥᱟᱶ ᱤᱧ ᱢᱤᱫ ᱵᱮᱲᱟ ᱵᱟᱹᱧ ᱠᱟᱛᱷᱟ ᱞᱮᱱᱠᱷᱟᱱ ᱵᱟᱹᱧ ᱛᱟᱦᱮᱸ ᱫᱟᱲᱮᱭᱟᱜ ᱠᱟᱱᱟ᱾ ᱟᱨ ᱟᱢ ᱢᱟ ᱯᱷᱳᱱ ᱜᱮ ᱵᱟᱢ ᱩᱴᱷᱟᱹᱣᱮᱫ ᱛᱤᱧᱟ᱾ ᱵᱟᱝᱟ, ᱯᱷᱳᱱ ᱵᱟᱢ ᱩᱴᱷᱟᱹᱣᱮᱫ ᱛᱤᱧᱟ ᱛᱚ? ᱴᱷᱤᱠ ᱜᱮᱭᱟ ᱡᱷᱤᱞᱤ, ᱟᱫᱚ ᱯᱷᱳᱱ ᱦᱚᱸ ᱵᱟᱹᱧ ᱯᱷᱳᱱᱟᱢᱟ᱾ ᱪᱮᱫᱟᱜ ᱯᱷᱳᱱ ᱦᱚᱸ ᱵᱟᱢ ᱩᱴᱷᱟᱹᱣᱮᱫ ᱛᱤᱧᱟ ᱯᱷᱳᱱᱟᱢ ᱠᱟᱱ ᱨᱮᱦᱚᱸᱧ? ᱟᱫᱚ ᱥᱤᱫᱷᱟᱹ ᱟᱯᱮ ᱥᱮᱱ ᱜᱤᱧ ᱪᱟᱞᱟᱜᱼᱟ, ᱟᱢᱤᱧ ᱧᱮᱞ ᱢᱮᱭᱟ, ᱪᱮᱫ ᱠᱷᱟᱹᱛᱤᱨ ᱵᱟᱢ ᱯᱷᱳᱱᱟᱹᱧ ᱠᱟᱱᱟ᱾ ᱦᱳᱭ, ᱪᱟᱞᱟᱣ ᱩᱛᱟᱹᱨ ᱞᱮᱱ ᱜᱮ ᱡᱷᱤᱞᱤ ᱛᱟᱠᱚ ᱥᱮᱱ᱾ ᱵᱟᱲᱟᱭᱟᱢ ᱥᱮ, ᱦᱮᱸ᱾ ᱯᱩᱭᱞᱩ ᱦᱤᱞᱳᱜ ᱚᱠᱟ ᱦᱤᱞᱳᱜ ᱟᱢ ᱜᱟᱹᱰᱤ ᱠᱷᱚᱱᱮᱢ ᱟᱬᱜᱚᱭᱮᱱᱟ ᱥᱮ, ᱦᱮᱸ᱾ ᱤᱱᱟᱹ ᱦᱤᱞᱳᱜ ᱜᱮ ᱢᱚᱱᱮ ᱟᱢ ᱨᱮ ᱫᱮᱡ ᱩᱛᱟᱹᱨ ᱟᱠᱟᱱᱟ᱾ ᱪᱮᱫ ᱥᱟᱹᱨᱤᱢ ᱞᱟᱹᱭᱮᱜᱼᱟ? ᱟᱨᱮ ᱥᱟᱹᱨᱤ᱾ ᱟᱨᱮ ᱤᱧ ᱦᱚᱸ ᱯᱟᱨᱟ, ᱚᱱᱮ ᱡᱮ ᱜᱟᱹᱰᱤ ᱨᱮ ᱫᱮᱡ ᱠᱟᱛᱮ ᱞᱟᱝ ᱟᱥᱮᱱᱮᱫ ᱢᱮ ᱛᱟᱦᱮᱸᱫ ᱫᱚ, ᱤᱱᱟᱹ ᱯᱚᱨᱮ ᱚᱱᱮ ᱵᱟᱝᱠᱚ ᱨᱮ ᱡᱮᱧ ᱵᱮᱨᱮᱠ ᱠᱮᱜᱼᱟ, ᱟᱢᱟᱜ ᱦᱚᱲᱢᱚ ᱤᱧᱟᱹᱜ ᱦᱚᱲᱢᱚ ᱨᱮ ᱛᱟᱹᱯᱤᱧᱮᱱ, ᱩᱱ ᱡᱚᱠᱷᱚᱡ ᱪᱮᱫ ᱞᱮᱠᱟᱧ ᱵᱩᱡᱷᱟᱹᱣ ᱠᱮᱜᱼᱟ ᱵᱟᱲᱟᱭᱟᱢ ᱥᱮ? ᱪᱮᱫ ᱞᱮᱠᱟᱢ ᱵᱩᱡᱷᱟᱹᱣ ᱠᱮᱜᱼᱟ? ᱟᱨᱮ, 440 ᱵᱷᱳᱞᱴᱮᱡᱽ ᱛᱤᱧ ᱥᱚᱴᱮᱱ ᱞᱮᱠᱟᱧ ᱵᱩᱡᱷᱟᱹᱣ ᱠᱮᱜᱼᱟ᱾ ᱟᱨᱮ ᱥᱟᱹᱨᱤ, ᱩᱱ ᱡᱚᱠᱷᱟᱜ ᱠᱷᱚᱱ ᱜᱮ ᱤᱧᱟᱹᱜ ᱢᱚᱱᱮ ᱯᱩᱨᱟᱹ ᱟᱢᱤᱧ ᱮᱢ ᱥᱟᱹᱨᱤ ᱩᱛᱟᱹᱨ ᱟᱠᱟᱫ ᱢᱮᱭᱟ ᱯᱟᱨᱟ᱾ ᱥᱟᱹᱨᱤ? ᱟᱨᱮ ᱥᱟᱹᱨᱤ, ᱟᱫᱚ ᱪᱮᱫ ᱤᱧ ᱞᱟᱹᱭᱟ ᱢᱟᱥᱮ? ᱦᱚᱸ᱾ ᱧᱮᱞ ᱢᱮ, ᱧᱮᱞ ᱢᱮ, ᱱᱚᱜᱼᱚᱭ ᱨᱚᱯᱚᱲ ᱢᱟᱞᱟᱝ ᱨᱚᱯᱚᱲᱚᱜ ᱠᱟᱱᱟ, ᱛᱟᱭᱚᱢ ᱵᱤᱫᱟᱹᱞ ᱵᱟᱢ ᱫᱟᱹᱲ ᱵᱟᱹᱜᱤ ᱦᱚᱴᱚᱣᱟᱹᱧᱟ ᱛᱚ? ᱤᱧ ᱫᱚ ᱵᱟᱹᱧ ᱵᱟᱹᱜᱤᱭᱟᱢᱟ᱾ ᱛᱤᱥ ᱦᱚᱸ ᱵᱟᱹᱧ ᱵᱟᱹᱜᱤᱭᱟᱢᱟ, ᱞᱟᱹᱭᱟᱢ ᱠᱟᱹᱱᱟᱹᱧ ᱥᱟᱹᱨᱤ ᱠᱟᱛᱷᱟ ᱜᱮ᱾ ᱥᱟᱹᱨᱤᱢ ᱞᱟᱹᱭᱮᱜᱼᱟ ᱛᱚ? ᱥᱟᱹᱨᱤ ᱜᱤᱧ ᱞᱟᱹᱭᱮᱜᱼᱟ᱾ ᱤᱧ ᱦᱚᱸ ᱟᱢᱟᱜ ᱨᱚᱲ ᱨᱮᱜᱤᱧ ᱵᱟᱰᱟᱭ ᱧᱟᱢ ᱟᱠᱟᱫ ᱢᱮᱭᱟ᱾ ᱚᱱᱮ ᱡᱮ ᱥᱤᱵᱤᱞ ᱥᱤᱵᱤᱞ ᱨᱚᱲ ᱢᱮᱥᱟ ᱞᱟᱸᱫᱟ, ᱚ ᱦᱚ ᱦᱚ, ᱚᱱᱟ ᱟᱸᱡᱚᱢ ᱛᱮᱜᱮ ᱯᱟᱨᱟ ᱤᱧ ᱫᱚ ᱯᱩᱨᱟᱹᱧ ᱯᱟᱜᱽᱞᱟ ᱩᱛᱟᱹᱨ ᱟᱠᱟᱱᱟ᱾ ᱤᱥ, ᱥᱟᱹᱨᱤᱢ ᱯᱟᱜᱽᱞᱟ ᱩᱛᱟᱹᱨ ᱟᱠᱟᱱᱟ? ᱟᱨᱮ ᱥᱟᱹᱨᱤᱧ ᱞᱟᱹᱭᱟᱢ ᱠᱟᱱᱟ ᱯᱟᱨᱟ᱾ Oh no! ᱳᱦᱳ ᱦᱳ, ᱱᱤᱛᱚᱜ ᱫᱚ ᱯᱩᱨᱟᱹᱧ ᱴᱷᱤᱠᱟᱹ ᱠᱮᱜᱼᱟ ᱟᱨ ᱯᱩᱨᱟᱹᱧ ᱵᱟᱰᱟᱭ ᱠᱮᱜᱼᱟ᱾ ᱱᱚᱜᱼᱚ ᱱᱚᱣᱟ ᱠᱷᱟᱹᱛᱤᱨ ᱜᱮ ᱛᱚᱵᱮ ᱱᱩᱭ ᱡᱷᱤᱞᱤ ᱫᱚ ᱯᱷᱳᱱ ᱵᱟᱭ ᱩᱴᱷᱟᱹᱣᱮᱫ ᱛᱤᱧᱟ ᱵᱟ᱾ ᱟᱨ ᱱᱩᱭ ᱨᱩᱭᱦᱟᱹ ᱥᱟᱲᱟ ᱛᱤᱱᱟᱹᱜ ᱵᱮᱥᱤᱧ ᱵᱷᱟᱹᱵᱤ ᱞᱮᱫᱮᱭᱟ, ᱭᱟ ᱩᱱᱟᱹᱜ ᱜᱮ ᱵᱮᱢᱟᱱᱟ ᱥᱮ? ᱭᱟ ᱞᱟᱥᱴ ᱨᱮ ᱤᱧ ᱥᱟᱶ ᱵᱮᱢᱟᱱᱮᱢ ᱠᱟᱹᱢᱤ ᱠᱮᱜᱼᱟ, ᱟᱢᱤᱡ ᱡᱚᱴᱟᱣ ᱥᱟᱶ᱾ ᱴᱷᱤᱠ ᱜᱮᱭᱟ, ᱴᱷᱤᱠ ᱜᱮᱭᱟ, ᱵᱮᱢᱟᱱᱮᱢ ᱠᱟᱹᱢᱤ ᱠᱟᱜᱼᱟ ᱛᱚ, ᱪᱚᱴ ᱪᱟᱸᱫᱚᱭ ᱧᱮᱞᱮᱜᱼᱟ ᱭᱟ, ᱛᱤᱥ ᱨᱮᱦᱚᱸ ᱟᱢ ᱫᱚ ᱵᱟᱭ ᱤᱠᱟᱹ ᱠᱟᱢᱟ᱾ ᱟᱨ ᱱᱩᱭ ᱡᱷᱤᱞᱤ ᱠᱟᱛᱷᱟ ᱮᱢ ᱠᱟᱛᱮ ᱠᱟᱛᱷᱟ ᱵᱟᱭ ᱫᱚᱦᱚ ᱞᱮᱜᱼᱟ᱾ ᱥᱟᱦᱟᱜ ᱡᱩᱫᱤᱢ ᱢᱚᱱᱮ ᱞᱮᱜᱼᱟ, ᱡᱟ ᱮᱢ ᱫᱩᱞᱟᱹᱲ ᱟᱹᱫᱤᱧᱟ, ᱢᱮᱫ ᱫᱟᱜ ᱡᱩᱫᱤᱢ ᱡᱚᱨᱚᱭ ᱛᱤᱧᱟ, ᱡᱟ ᱮᱢ ᱞᱟᱸᱫᱟ ᱦᱚᱪᱚ ᱠᱤᱫᱤᱧ, ᱟᱢᱤᱧ ᱩᱭᱦᱟᱹᱨ ᱢᱮᱭᱟ ᱥᱟᱨᱟ ᱜᱷᱟᱱᱮ ᱧᱤᱫᱟᱹ ᱥᱤᱧ᱾ ᱪᱤᱠᱟᱹᱧ ᱛᱟᱦᱮᱸ ᱥᱟᱹᱨᱤ ᱠᱮᱭᱟ, ᱛᱚᱯᱟ ᱥᱟᱹᱨᱤ ᱠᱟᱫᱟᱢ ᱢᱟᱭᱟ᱾ ᱪᱤᱠᱟᱹᱭᱮᱱᱟ ᱢᱟᱥᱮ, ᱞᱟᱹᱭ ᱢᱮ᱾ ᱪᱤᱠᱟᱹᱭᱮᱱᱟ ᱢᱟᱥᱮ? ᱪᱤᱠᱟᱹᱛᱮᱢ ᱵᱷᱤᱸᱫᱟᱹᱲᱮᱱᱟ ᱞᱟᱹᱭ ᱢᱮᱥᱮ? ᱟᱨᱮ ᱟᱞᱚᱢ ᱨᱟᱜᱟ, ᱪᱤᱠᱟᱹᱭᱮᱱᱟᱢ ᱞᱟᱹᱭᱟᱹᱧ ᱢᱮ, ᱛᱚᱵᱮ ᱥᱮᱧ ᱵᱩᱡᱷᱟᱹᱣᱟ ᱟᱢᱟᱜ ᱠᱟᱛᱷᱟ᱾ ᱟᱞᱚᱢ ᱠᱩᱞᱤᱭᱤᱧᱟ ᱪᱮᱫ ᱤᱧ ᱪᱤᱠᱟᱹᱭᱮᱱᱟ᱾ ᱪᱮᱫ ᱤᱧ ᱞᱟᱹᱭᱟᱢᱟ? ᱦᱳᱭ ᱛᱚ ᱞᱟᱹᱭ ᱢᱮ, ᱪᱮᱫ ᱮᱢ ᱪᱤᱠᱟᱹ ᱟᱠᱟᱱᱟ ᱟᱨ ᱪᱤᱠᱟᱹᱛᱮ ᱱᱚᱰᱮ ᱫᱚᱢ ᱜᱩᱲᱫᱟᱹᱣᱮᱱᱟ? ᱢᱟᱱᱮ ᱡᱚᱛᱚᱱᱟᱜ ᱤᱧᱟᱹᱜ ᱟᱥᱟ ᱵᱷᱚᱨᱥᱟ ᱦᱟᱥᱟ ᱨᱮ ᱢᱮᱥᱟ ᱪᱟᱵᱟᱭᱮᱱᱟ᱾ ᱦᱟᱥᱟ ᱨᱮ ᱢᱮᱥᱟᱭᱮᱱᱟ? ᱪᱮᱫ ᱮᱢ ᱞᱟᱹᱭᱮᱜᱼᱟ? ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ, ᱴᱷᱤᱠ ᱫᱷᱟᱨᱟ ᱞᱟᱹᱭᱟᱹᱧ ᱢᱮ᱾ ᱡᱟᱦᱟᱸᱭᱤᱧ ᱫᱩᱞᱟᱹᱲ ᱞᱮᱫᱮᱭᱟ ᱡᱷᱤᱞᱤ, ᱩᱱᱤ ᱠᱟᱛᱷᱟ ᱮᱢᱟᱛᱮ ᱠᱟᱛᱷᱟ ᱵᱟᱭ ᱫᱚᱦᱚ ᱞᱮᱜᱼᱟ᱾ ᱟᱫᱷᱟ ᱫᱤᱱ ᱨᱮ ᱫᱟᱹᱲ ᱵᱟᱹᱜᱤ ᱦᱚᱴᱚ ᱟᱹᱫᱤᱧᱟ᱾ ᱪᱮᱫ? ᱡᱷᱤᱞᱤ ᱪᱮᱫ ᱟᱢ ᱫᱷᱳᱠᱟᱭ ᱮᱢᱟᱫ ᱢᱮᱭᱟ? ᱦᱳᱭ, ᱫᱷᱳᱠᱟᱭ ᱮᱢᱟᱫᱤᱧᱟ᱾ ᱪᱮᱞᱮ ᱨᱮᱱᱴᱟ, ᱱᱤᱛᱚᱜ ᱵᱩᱡᱷᱟᱹᱣ ᱧᱟᱢ ᱠᱮᱜᱼᱟ ᱥᱮ? ᱟᱢ ᱢᱟ ᱩᱱ ᱡᱚᱠᱷᱟᱜ ᱢᱟ ᱡᱷᱤᱞᱤᱭᱟᱜ ᱫᱩᱞᱟᱹᱲ ᱨᱮᱜᱮᱢ ᱯᱟᱜᱽᱞᱟ ᱞᱮᱱ, ᱤᱧᱟᱹᱜ ᱫᱩᱞᱟᱹᱲ ᱢᱟ ᱵᱟᱢ ᱴᱷᱤᱠᱟᱹ ᱞᱮᱱ᱾ ᱪᱮᱞᱮ, ᱱᱤᱛᱚᱜ ᱮᱢ ᱴᱷᱤᱠᱟᱹ ᱫᱟᱲᱮᱭᱟᱜ ᱠᱟᱱᱟ ᱛᱚ, ᱡᱷᱤᱞᱤ ᱟᱢᱮ ᱵᱟᱹᱜᱤ ᱦᱚᱴᱚᱣᱟᱜ ᱢᱮᱛᱮ ᱛᱤᱱᱟᱹᱜ ᱠᱚᱥᱴᱚᱢ ᱵᱩᱡᱷᱟᱹᱣᱮᱜᱼᱟ? ᱩᱱ ᱡᱚᱠᱷᱟᱜ ᱤᱧ ᱦᱚᱸ ᱚᱱᱠᱟ ᱜᱤᱧ ᱵᱩᱡᱷᱟᱹᱣ ᱞᱮᱫ ᱛᱟᱦᱮᱸᱫ, ᱡᱚᱠᱷᱚᱱ ᱟᱢ ᱤᱧᱮᱢ ᱢᱟᱱᱟ ᱠᱤᱫᱤᱧᱟ᱾ ᱦᱳᱭ, ᱱᱤᱛᱚᱜ ᱤᱧᱤᱧ ᱵᱟᱰᱟᱭ ᱫᱟᱲᱮᱭᱟᱜ ᱠᱟᱱᱟ ᱟᱨ ᱡᱚᱛᱚᱱᱟᱜ ᱤᱧ ᱴᱷᱤᱠᱟᱹ ᱫᱟᱲᱮᱭᱟᱜ ᱠᱟᱱᱟ᱾ ᱡᱷᱤᱞᱤ ᱥᱟᱶ ᱫᱩᱞᱟᱹᱲ ᱠᱟᱛᱮ ᱟᱹᱰᱤ ᱢᱟᱨᱟᱝ ᱵᱷᱩᱞᱤᱧ ᱠᱟᱹᱢᱤ ᱞᱮᱜᱼᱟ᱾ ᱢᱟᱱᱮ ᱤᱧ ᱛᱤᱥ ᱨᱮᱦᱚᱸ ᱵᱟᱹᱧ ᱵᱷᱟᱹᱵᱤ ᱞᱮᱜᱼᱟ ᱡᱷᱤᱞᱤ ᱚᱱᱠᱟ ᱛᱟᱞᱟ ᱴᱟᱺᱰᱤ ᱨᱮ ᱫᱟᱹᱲ ᱵᱟᱹᱜᱤ ᱦᱚᱴᱚᱣᱟᱹᱧᱟ ᱢᱮᱱᱛᱮ᱾ ᱤᱧ ᱱᱤᱛᱚᱜ ᱪᱮᱫ ᱤᱧ ᱪᱤᱠᱟᱹᱭᱟ ᱪᱮᱫ ᱵᱟᱝᱟ, ᱚᱠᱟ ᱦᱚᱸ ᱵᱟᱹᱧ ᱵᱟᱰᱟᱭ ᱫᱟᱲᱮᱭᱟᱜ ᱠᱟᱱᱟ᱾ ᱮ ᱨᱮᱱᱴᱟ, ᱟᱞᱚᱢ ᱪᱤᱱᱛᱟᱹᱜᱼᱟ᱾ ᱤᱧ ᱪᱮᱫ ᱤᱧ ᱞᱟᱹᱭᱟᱫ ᱢᱮ ᱛᱟᱦᱮᱸᱫ ᱢᱟᱥᱮ? ᱤᱧᱟᱹᱜ ᱦᱚᱲᱢᱚ ᱨᱮ ᱛᱤᱱᱟᱹᱜ ᱵᱷᱳᱨ ᱡᱤᱣᱤ ᱛᱟᱦᱮᱱᱟ, ᱤᱧ ᱫᱚ ᱟᱢ ᱜᱤᱧ ᱠᱩᱥᱤ ᱥᱤᱵᱤᱞᱟᱢᱟ᱾ ᱟᱨ ᱡᱩᱫᱤ ᱟᱢ ᱱᱤᱛᱚᱜ ᱦᱚᱸᱢ ᱞᱟᱹᱭᱟ ᱢᱮᱱᱠᱷᱟᱱ ᱥᱮ, ᱟᱢᱤᱡ ᱦᱚᱲ ᱵᱮᱱᱟᱜ ᱞᱟᱹᱜᱤᱫ ᱤᱧ ᱨᱮᱵᱮᱱ ᱢᱤᱱᱟᱹᱧᱟ᱾ ᱪᱮᱫ ᱮᱢ ᱞᱟᱹᱭ ᱠᱮᱜᱼᱟ? ᱤᱧᱤᱡ ᱦᱚᱲᱮᱢ ᱵᱮᱱᱟᱜᱼᱟ? ᱦᱳᱭ᱾ ᱪᱮᱫ ᱟᱢ ᱫᱚ ᱥᱟᱹᱨᱤᱜᱮ ᱩᱱᱟᱹᱜ ᱮᱢ ᱫᱩᱞᱟᱹᱲᱤᱧᱟ? ᱟᱨᱮ, ᱠᱟᱛᱷᱟ ᱠᱟᱹᱴᱤᱡ ᱟᱸᱡᱚᱢ ᱢᱮᱥᱮ᱾ ᱪᱮᱫ ᱠᱟᱛᱷᱟᱧ ᱟᱸᱡᱚᱢᱟ, ᱪᱮᱫ ᱠᱟᱛᱷᱟᱧ ᱟᱸᱡᱚᱢᱟ ᱱᱟᱦᱟᱜ ᱞᱟᱹᱭ ᱢᱮᱥᱮ? ᱟᱢ ᱫᱚ ᱱᱤᱛ ᱦᱚᱸᱢ ᱯᱟᱸᱡᱟ ᱟᱠᱟᱫᱤᱧ ᱜᱮᱭᱟ᱾ ᱤᱧᱤᱧ ᱞᱟᱹᱭᱟᱫ ᱢᱮᱭᱟ ᱥᱮ, ᱱᱤᱛᱚᱜ ᱟᱫᱚ ᱵᱟᱹᱧ ᱨᱚᱯᱚᱲ ᱫᱟᱲᱮᱭᱟᱜᱼᱟ ᱟᱢ ᱥᱟᱞᱟᱜ ᱫᱚ, ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱫ ᱠᱷᱟᱹᱛᱤᱨ ᱛᱟᱦᱞᱮ ᱢᱟᱲᱟᱝ ᱠᱷᱚᱱ ᱫᱚ ᱨᱚᱯᱚᱲ ᱮᱱᱟ, ᱱᱤᱛᱚᱜ ᱪᱟᱞᱟᱣ ᱜᱚᱫᱚᱜ ᱠᱟᱱᱟ ᱵᱟᱹᱜᱤ ᱦᱚᱴᱚ ᱠᱟᱛᱮ? ᱭᱟ ᱦᱳᱭ, ᱱᱤᱛᱚᱜ ᱤᱧ ᱵᱟᱹᱧ ᱠᱩᱥᱤ ᱥᱤᱵᱤᱞᱟᱢ ᱠᱟᱱᱟ, ᱚᱱᱟᱛᱮ ᱵᱟᱹᱧ ᱨᱚᱯᱚᱲᱚᱜ ᱠᱟᱱᱟ, ᱚᱱᱟᱛᱮᱧ ᱵᱟᱹᱜᱤ ᱦᱚᱴᱚᱣᱟᱢ ᱠᱟᱱᱟ᱾ ᱤᱱᱟᱹ ᱢᱤᱫᱴᱤᱡ ᱵᱟᱢ ᱵᱩᱡᱷᱟᱹᱣ ᱫᱟᱲᱮᱭᱟᱜ ᱠᱟᱱᱟ᱾ ᱢᱟᱲᱟᱝ ᱫᱚ ᱪᱮᱫ ᱠᱷᱟᱹᱛᱤᱨ ᱫᱚ ᱵᱟᱢ ᱨᱚᱯᱚᱲ ᱮᱱᱟ? ᱢᱟᱲᱟᱝ ᱫᱚ ᱪᱮᱫ ᱠᱷᱟᱹᱛᱤᱨ ᱤᱧ ᱨᱚᱯᱚᱲᱟ? ᱭᱟ, ᱢᱟᱲᱟᱝ ᱫᱚᱧ ᱵᱷᱟᱹᱵᱤ ᱞᱮᱜᱼᱟ ᱟᱢ ᱫᱚ ᱟᱹᱰᱤ ᱵᱮᱥᱟᱢ, ᱟᱹᱰᱤᱢ ᱱᱟᱯᱟᱭᱟ, ᱢᱮᱱᱠᱷᱟᱱ ᱚᱠᱚᱭ ᱵᱟᱲᱟᱭ ᱛᱟᱦᱮᱸᱫ ᱟᱢ ᱫᱚ ᱱᱚᱝᱠᱟᱱᱟᱢ ᱢᱮᱱᱛᱮ? ᱦᱳᱭ, ᱱᱤᱛᱤᱧ ᱢᱟᱨᱮᱭᱮᱱᱟ ᱥᱮ, ᱱᱤᱛ ᱫᱚ ᱟᱫᱚ ᱵᱷᱩᱞ ᱛᱤᱧ ᱜᱮ ᱩᱰᱩᱠ ᱢᱮ᱾ ᱦᱚᱸ, ᱵᱟᱝᱟ, ᱵᱷᱩᱞ ᱛᱟᱢ ᱵᱟᱹᱪᱩᱜ ᱟᱠᱟᱫ ᱛᱟᱢᱟ, ᱵᱟᱹᱪᱩᱜ ᱟᱠᱟᱫ ᱛᱟᱢᱟ, ᱡᱤᱱᱛᱤ ᱵᱷᱩᱞ ᱢᱟ ᱟᱹᱰᱤ ᱪᱚᱨᱚᱠᱮᱢ ᱞᱟᱹᱭ ᱜᱚᱫᱚᱜ ᱠᱟᱱᱟ᱾ ᱪᱮᱫ ᱵᱷᱩᱞ ᱞᱟᱹᱭ ᱢᱮᱥᱮ? ᱟᱢ ᱥᱟᱞᱟᱜ ᱫᱩᱞᱟᱹᱲ ᱠᱷᱟᱹᱛᱤᱨ ᱯᱟᱨᱟ ᱩᱱᱤ ᱨᱮᱱᱴᱟ ᱛᱤᱱᱟᱹᱜ ᱜᱟᱱ ᱤᱧᱮ ᱫᱩᱞᱟᱹᱲᱤᱧ ᱠᱟᱱ ᱛᱟᱦᱮᱸᱫ, ᱩᱱᱤᱭ ᱵᱟᱹᱜᱤ ᱠᱮᱫ ᱫᱤᱧ᱾ ᱟᱨᱦᱚᱸᱢ ᱞᱟᱹᱭ ᱤᱧᱟᱹᱜ ᱵᱷᱩᱞ ᱜᱮ᱾ ᱛᱟᱨ ᱢᱟᱱᱮ ᱱᱤᱛ ᱦᱚᱸ ᱵᱟᱢ ᱴᱷᱤᱠᱟᱹ ᱫᱟᱲᱮᱭᱟᱜ ᱠᱟᱱ ᱜᱮ ᱛᱟᱢᱟ ᱟᱢᱟᱜ ᱵᱷᱩᱞ ᱫᱚ ᱚᱠᱟᱨᱮ, ᱚᱠᱟᱨᱮ ᱵᱟᱝᱟ ᱢᱮᱱᱛᱮ ᱵᱟ᱾ ᱧᱮᱞ ᱢᱮ, ᱟᱢᱟᱜ ᱵᱷᱩᱞ ᱫᱚ ᱦᱩᱭᱩᱜ ᱠᱟᱱ ᱛᱟᱢᱟ, ᱯᱨᱚᱛᱷᱚᱢ ᱵᱷᱩᱞ ᱫᱚ ᱦᱩᱭᱩᱜ ᱠᱟᱱ ᱛᱟᱢᱟ ᱩᱱᱤ ᱨᱮᱱᱴᱟ ᱥᱟᱞᱟᱜ ᱩᱱ ᱫᱤᱱᱮᱢ ᱫᱩᱞᱟᱹᱲᱮᱫ ᱛᱟᱦᱮᱸᱫ᱾ ᱩᱱᱤ ᱴᱷᱮᱱ ᱥᱟᱭᱠᱮᱞ ᱛᱟᱦᱮᱸ ᱞᱮᱱᱟ᱾ ᱦᱳᱭ᱾ ᱤᱱᱟᱹ ᱯᱚᱨᱮ ᱤᱧᱮᱢ ᱧᱮᱞ ᱠᱤᱫᱤᱧᱟ, ᱤᱧ ᱴᱷᱮᱱ ᱫᱚ ᱜᱟᱹᱰᱤ ᱢᱮᱱᱟᱜᱼᱟ᱾ ᱤᱱᱟᱹ ᱯᱚᱨᱮ ᱟᱢ ᱦᱚᱸ ᱟᱨ ᱤᱧᱮᱢ ᱠᱩᱞᱤ ᱠᱤᱫᱤᱧᱟ ᱡᱮ ᱟᱯᱮ ᱫᱚ ᱛᱤᱱᱟᱹᱜ ᱯᱮ ᱠᱤᱥᱟᱹᱬᱟ? ᱩᱱ ᱡᱚᱠᱷᱚᱱ ᱤᱧᱤᱧ ᱞᱟᱹᱭ ᱠᱮᱜᱼᱟ, ᱵᱟᱝᱟ, ᱠᱟᱹᱴᱤᱡ ᱞᱮ ᱠᱤᱥᱟᱹᱬ ᱧᱚᱜ ᱜᱮᱭᱟ ᱢᱮᱱᱛᱮ᱾ ᱚᱱᱟ ᱠᱷᱟᱹᱛᱤᱨ, ᱢᱟᱱᱮ, ᱤᱧ ᱠᱤᱥᱟᱹᱬ ᱠᱚᱲᱟ ᱧᱟᱢ ᱠᱷᱟᱹᱛᱤᱨ ᱦᱟᱱᱮ ᱨᱮᱸᱜᱮᱡ ᱠᱚᱲᱟᱢ ᱦᱤᱲᱤᱧ ᱠᱮᱫᱮᱭᱟ᱾ ᱚᱱᱠᱟ ᱜᱮ, ᱚᱱᱠᱟ ᱜᱮ ᱤᱧ ᱠᱷᱚᱱ ᱡᱩᱫᱤ ᱟᱨᱦᱚᱸ ᱠᱤᱥᱟᱹᱬ ᱠᱚᱲᱟᱢ ᱧᱟᱢ ᱠᱚᱣᱟ, ᱢᱮᱱᱠᱷᱟᱱ ᱤᱧ ᱯᱟᱞᱮᱱ ᱮᱢ ᱦᱤᱲᱤᱧᱤᱧᱟ᱾ ᱟᱫᱚ ᱚᱱᱟ ᱫᱚ ᱩᱱ ᱥᱚᱢᱚᱭ ᱫᱚ ᱵᱟᱢ ᱩᱭᱦᱟᱹᱨ ᱞᱮᱜᱼᱟ ᱡᱮ ᱟᱢ ᱠᱷᱟᱹᱛᱤᱨ ᱩᱱᱤ ᱠᱚᱲᱟᱧ ᱦᱤᱲᱤᱧ ᱠᱮᱫ ᱫᱤᱧ, ᱠᱤᱥᱟᱹᱬ ᱞᱚᱵᱽ ᱛᱮ ᱟᱢ ᱴᱷᱮᱱᱤᱧ ᱦᱮᱡ ᱮᱱᱟ, ᱩᱱ ᱥᱚᱢᱚᱭ ᱫᱚ ᱵᱟᱢ ᱩᱭᱦᱟᱹᱨ ᱞᱮᱜᱼᱟ ᱩᱱ ᱥᱚᱢᱚᱭ ᱫᱚ, ᱦᱮᱸ? ᱚᱱᱟ ᱜᱮ ᱯᱟᱨᱟ, ᱱᱤᱛᱚᱜ ᱤᱧ ᱩᱱ ᱡᱚᱠᱷᱟ ᱫᱚ ᱵᱟᱹᱧ ᱵᱷᱟᱹᱵᱤ ᱞᱮᱫ ᱛᱟᱦᱮᱸᱫ, ᱱᱤᱛᱚᱜ ᱤᱧ ᱵᱷᱟᱹᱵᱤ ᱧᱟᱢ ᱠᱮᱜᱼᱟ, ᱚᱱᱟ ᱠᱷᱟᱹᱛᱤᱨ ᱤᱧ ᱞᱟᱹᱭᱮᱜᱼᱟ, ᱟᱫᱚ ᱟᱢ ᱥᱟᱞᱟᱜ ᱫᱚ ᱵᱟᱹᱧ ᱨᱚᱯᱚᱲᱟ, ᱟᱢ ᱚᱠᱚᱭ ᱥᱟᱞᱟᱜ ᱮᱢ ᱨᱚᱯᱚᱲᱚᱜ ᱠᱟᱱᱟ, ᱨᱚᱯᱚᱲ ᱢᱮ, ᱤᱧ ᱫᱚ ᱟᱫᱚ ᱟᱞᱚᱢ ᱯᱟᱸᱡᱟ ᱵᱟᱲᱟᱧᱟ, ᱵᱩᱡᱷᱟᱹᱣ ᱠᱮᱜᱼᱟᱢ? ᱛᱚᱵᱮ ᱟᱢ ᱡᱩᱫᱤ ᱚᱱᱠᱟᱢ ᱵᱩᱡᱷᱟᱹᱣ ᱞᱮᱜᱼᱟ, ᱛᱟᱦᱞᱮ ᱫᱚ ᱪᱮᱫ ᱠᱷᱟᱹᱛᱤᱨ ᱤᱧ ᱥᱟᱞᱟᱜ ᱱᱚᱝᱠᱟᱢ ᱠᱟᱹᱢᱤ ᱠᱮᱜᱼᱟ? ᱪᱮᱫ ᱠᱷᱟᱹᱛᱤᱨ ᱱᱚᱝᱠᱟᱱ ᱠᱮᱜᱼᱟ? ᱭᱟ, ᱱᱚᱣᱟ ᱫᱚ ᱢᱤᱫᱴᱤᱡ ᱨᱟᱹᱥᱠᱟᱹ ᱠᱟᱱᱟ, ᱟᱢ ᱦᱚᱸᱢ ᱨᱟᱹᱥᱠᱟᱹ ᱠᱮᱜᱼᱟ, ᱤᱧ ᱦᱚᱸᱧ ᱨᱟᱹᱥᱠᱟᱹ ᱠᱮᱜᱼᱟ, ᱵᱩᱡᱷᱟᱹᱣ ᱠᱮᱜᱼᱟᱢ? ᱚᱱᱟᱛᱤᱧ ᱞᱟᱹᱭᱮᱜᱼᱟ, ᱛᱮᱦᱮᱧ ᱠᱷᱚᱱ ᱟᱢ ᱟᱢᱟᱜ ᱦᱚᱨ ᱧᱮᱞ ᱡᱚᱜᱟᱜ ᱢᱮ, ᱤᱧ ᱦᱚᱸ ᱤᱧᱟᱹᱜ ᱦᱚᱨᱤᱧ ᱧᱮᱞ ᱡᱚᱜᱟᱜ ᱠᱟᱱᱟ, ᱵᱩᱡᱷᱟᱹᱣ ᱠᱮᱜᱼᱟᱢ? ᱟᱸᱡᱚᱢ ᱞᱮᱢ ᱨᱮᱱᱴᱟ᱾ ᱭᱟ, ᱤᱧ ᱫᱚ ᱨᱮᱱᱴᱟ ᱫᱚ ᱵᱟᱝ ᱠᱟᱹᱱᱟᱹᱧ, ᱵᱩᱡᱷᱟᱹᱣ ᱠᱮᱜᱼᱟᱢ? ᱨᱮᱱᱴᱟ ᱚᱠᱟᱨᱮ ᱢᱮᱱᱟᱭᱟ, ᱩᱱᱤ ᱫᱚ ᱚᱸᱰᱮ ᱜᱮ ᱢᱮᱱᱟᱭᱟ, ᱚᱸᱰᱮ ᱜᱮ ᱪᱟᱞᱟᱜ ᱛᱮ ᱯᱟᱸᱡᱟᱭᱮᱢ, ᱵᱩᱡᱷᱟᱹᱣ ᱠᱮᱜᱼᱟᱢ? ᱤᱧ ᱫᱚ ᱟᱫᱚ ᱟᱞᱚᱢ ᱦᱚᱦᱚ ᱵᱟᱲᱟᱭᱤᱧᱟ ᱟᱨ ᱟᱞᱚᱢ ᱯᱟᱹᱪᱷᱞᱟᱹ ᱠᱷᱚᱱ ᱟᱞᱚᱢ ᱜᱟᱹᱫᱩᱡ ᱵᱟᱲᱟᱭᱤᱧᱟ, ᱵᱩᱡᱷᱟᱹᱣ ᱠᱮᱜᱼᱟᱢ? ᱟᱢ ᱟᱢᱟᱜ ᱦᱚᱨ ᱧᱮᱞ ᱡᱚᱜᱟᱜ ᱢᱮ᱾ ᱫᱩ, ᱪᱟᱞᱟᱜ ᱢᱮ᱾ ᱟᱹᱰᱤ ᱜᱟᱱ ᱫᱷᱚᱢᱚᱠᱮᱢ ᱫᱮᱠᱷᱟᱣᱟᱹᱧ ᱠᱟᱱᱟ᱾ ᱫᱩᱱᱤᱭᱟᱹ ᱨᱮᱢᱟ ᱡᱩᱫᱤ ᱟᱢ ᱜᱮ ᱠᱚᱲᱟ ᱢᱮᱱᱟᱜ ᱟᱠᱟᱫ ᱢᱮᱭᱟ, ᱱᱤᱛᱚᱜ ᱜᱮ ᱨᱮᱱᱴᱟ ᱴᱷᱮᱱᱤᱧ ᱪᱟᱞᱟᱜᱼᱟ ᱟᱨ ᱩᱱᱤ ᱴᱷᱮᱱ ᱜᱮ ᱡᱟᱶᱟᱭ ᱥᱟᱹᱨᱤᱜᱼᱟ᱾ ᱟᱨ ᱟᱯᱱᱟᱨᱤᱧ ᱵᱟᱲᱟᱭ ᱜᱮ, ᱪᱮᱫᱟᱜ ᱥᱮ ᱩᱱᱤ ᱫᱚ ᱥᱟᱹᱨᱤ ᱢᱚᱱᱮᱛᱮ ᱫᱩᱞᱟᱹᱲᱤᱧ ᱠᱟᱱ ᱜᱮᱫᱚᱭ᱾ ᱦᱟᱯᱮ ᱱᱟ, ᱩᱱᱤ ᱴᱷᱮᱱ ᱜᱮ ᱪᱟᱞᱟᱣ ᱞᱮᱱ ᱜᱮ᱾ ᱟᱢᱤᱧ ᱢᱟᱱᱟᱭᱮᱫ ᱢᱮ ᱛᱟᱦᱮᱸ ᱥᱮ ᱜᱚ, ᱟᱞᱚᱢ ᱠᱟᱹᱢᱤᱭᱟ᱾ ᱟᱢ ᱢᱟ ᱤᱧᱟᱹᱜ ᱠᱟᱛᱷᱟ ᱜᱮ ᱵᱟᱢ ᱟᱸᱡᱚᱢ ᱫᱚ ᱜᱚ᱾ ᱚᱱᱟ ᱵᱟᱢ ᱠᱟᱹᱢᱤ ᱫᱟᱲᱮᱭᱟᱜᱼᱟ ᱚᱠᱟ, ᱚᱱᱟ ᱦᱚᱸᱢ ᱠᱟᱹᱢᱤᱭᱟ᱾ ᱢᱟᱥᱮ ᱱᱤᱛᱚᱜ ᱧᱮᱞ ᱢᱮ, ᱟᱢ ᱛᱤᱱ ᱡᱳᱨᱮᱢ ᱦᱟᱨᱠᱮᱛᱚᱜ ᱠᱟᱱᱟ᱾ ᱧᱮᱞ ᱢᱮ ᱜᱚ, ᱟᱢ ᱡᱟᱦᱟᱸ ᱠᱚ ᱵᱟᱢ ᱫᱟᱲᱮᱭᱟᱜᱼᱟ, ᱚᱱᱟ ᱠᱚᱫᱚ ᱤᱧ ᱵᱷᱮᱡᱟᱧ ᱢᱮᱥᱮ ᱜᱚ᱾ ᱤᱧ ᱢᱮᱱᱟᱜ ᱠᱟᱹᱫᱤᱧ ᱫᱚ, ᱚᱱᱟ ᱠᱚᱫᱚ ᱱᱟᱜ ᱤᱧ ᱠᱟᱹᱢᱤ ᱜᱚᱲᱚ ᱟᱢᱟ, ᱵᱟᱰᱟᱭ ᱠᱮᱭᱟ᱾ ᱟᱢ ᱢᱟ ᱡᱷᱚᱛᱚᱣᱟᱜ ᱜᱮ ᱮᱠᱞᱟ ᱛᱮ ᱠᱷᱟᱹᱞᱤᱢ ᱠᱟᱹᱢᱤᱭᱟ᱾ ᱪᱚ, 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 ᱜᱤᱛᱤᱡ ᱡᱤᱨᱟᱹᱜ ᱢᱮ, ᱪᱚ ᱜᱚ, ᱪᱚ᱾ ᱮ ᱜᱚᱧ ᱢᱮᱱᱮᱜᱼᱟ, ᱵᱟᱹᱞᱤᱧ ᱫᱟᱲᱮᱭᱟᱜ ᱜᱮᱭᱟ ᱱᱤᱡ᱾ ᱮ ᱜᱚ, ᱟᱢ ᱢᱟᱧ ᱢᱟᱱᱟ ᱞᱮᱫ ᱢᱮᱭᱟ ᱥᱮ ᱜᱚ, ᱚᱱᱟ ᱠᱚᱫᱚ ᱩᱱᱟᱹᱝ ᱫᱚ ᱟᱞᱚᱢ ᱠᱟᱹᱢᱤᱭᱟ᱾ ᱟᱢ ᱢᱟ ᱜᱚ ᱤᱧᱟᱹᱜ ᱠᱟᱛᱷᱟ ᱜᱮ ᱵᱟᱢ ᱟᱸᱡᱚᱢ ᱫᱚ ᱜᱚ᱾ ᱧᱮᱞ ᱢᱮ ᱜᱚ, ᱟᱢ ᱛᱤᱱᱟᱹᱜ ᱮᱢ ᱫᱟᱲᱮᱭᱟᱜᱼᱟ, ᱤᱱᱟᱹᱜ ᱜᱮ ᱠᱟᱹᱢᱤ ᱢᱮ, ᱵᱩᱡᱷᱟᱹᱣ ᱜᱚ᱾ ᱟᱢ ᱢᱟ ᱦᱟᱱᱮ ᱟᱨᱦᱚᱸ ᱱᱚᱜᱼᱚᱭ ᱫᱟᱜ ᱨᱤᱢᱤᱞᱮᱢ ᱧᱮᱞ ᱜᱚᱫ ᱠᱮᱫ ᱠᱷᱟᱱ ᱜᱚ, ᱫᱟᱹᱲ ᱜᱚᱫ ᱠᱟᱢ ᱦᱟᱱᱮ ᱥᱟᱦᱟᱱ ᱩᱢᱩᱞ᱾ ᱢᱟᱥᱮ, ᱥᱟᱦᱟᱱ ᱩᱢᱩᱞᱮᱢ ᱪᱟᱞᱟᱣᱮᱱᱟ ᱜᱚ, ᱦᱟᱱᱮ ᱵᱚᱦᱚᱜ ᱟᱹᱪᱩᱨᱮᱱ ᱛᱟᱢᱟ᱾ ᱚᱱᱟᱛᱤᱧ ᱞᱟᱹᱭᱮᱜᱼᱟ, ᱮ ᱜᱚ, ᱪᱚ, ᱱᱤᱛᱚᱜ ᱫᱚ ᱵᱚᱦᱚᱜ ᱟᱹᱪᱩᱨᱚᱜ ᱠᱟᱱ ᱛᱟᱢᱟ, ᱪᱚ, ᱜᱤᱛᱤᱡ ᱡᱤᱨᱟᱹᱜ ᱢᱮ, ᱪᱚ ᱜᱚ, ᱪᱚᱞᱚ᱾ ᱦᱳᱭ ᱛᱚᱵᱮ ᱜᱚ, ᱟᱫᱚ ᱛᱮᱦᱮᱧ ᱠᱷᱚᱱᱟᱜ ᱵᱟᱹᱧ ᱠᱟᱹᱢᱤᱭᱟ᱾ ᱮᱱᱟ, ᱨᱮᱱᱴᱟ ᱫᱚᱭ ᱵᱟᱯᱞᱟᱭᱮᱱᱟ? ᱦᱳᱭ ᱱᱟ, ᱵᱟᱯᱞᱟ ᱥᱟᱹᱨᱤᱭᱮᱱᱟ᱾ ᱤᱧᱟᱜ ᱜᱮ ᱵᱷᱩᱞ᱾ ᱧᱮᱞ ᱢᱮ, ᱩᱱ ᱥᱚᱢᱚᱭ ᱨᱮᱱᱴᱟᱣᱟᱜ ᱫᱩᱞᱟᱹᱲ ᱵᱟᱹᱧ ᱵᱩᱡᱷᱟᱹᱣ ᱞᱮᱫ ᱛᱮ ᱦᱟᱹᱱᱤ ᱩᱱᱤ ᱠᱚᱲᱟ ᱴᱷᱮᱱ, ᱠᱤᱥᱟᱹᱬ ᱞᱚᱵ ᱴᱷᱮᱱ ᱪᱟᱞᱟᱣ ᱮᱱᱟᱹᱧ, ᱞᱟᱥᱴ ᱨᱮ ᱩᱱᱤ ᱦᱚᱸ ᱫᱷᱳᱠᱟᱭ ᱮᱢᱟᱫᱤᱧᱟ᱾ ᱚᱱᱟᱛᱮ ᱴᱷᱤᱠ ᱜᱮᱠᱚ ᱞᱟᱹᱭᱟ, ᱡᱟᱹᱥᱛᱤ ᱞᱩᱵᱷᱤᱭᱟᱹ ᱦᱚᱸ ᱵᱟᱭ ᱴᱷᱤᱠᱟ᱾ ᱟᱢ ᱴᱷᱮᱱ ᱡᱤᱛᱠᱤ ᱢᱮᱱᱟᱜ ᱟᱠᱟᱫ ᱥᱮ, ᱤᱱᱟᱹ ᱛᱮᱜᱮ ᱥᱚᱱᱛᱩᱥᱴᱚᱜ ᱢᱮ᱾ ᱡᱟᱹᱥᱛᱤ ᱡᱩᱫᱤᱢ ᱯᱟᱸᱡᱟᱭᱟ ᱥᱮ, ᱛᱟᱦᱞᱮ ᱟᱢ ᱴᱷᱮᱱ ᱡᱤᱛᱠᱤ ᱛᱟᱦᱮᱱᱟ, ᱚᱱᱟ ᱦᱚᱸ ᱡᱷᱚᱛᱚ ᱪᱟᱞᱟᱣ ᱡᱚᱝᱟᱜᱼᱟ᱾ ᱵᱮᱥ ᱡᱤᱱᱤᱥ ᱯᱟᱸᱡᱟ ᱨᱮᱢ ᱩᱰᱩᱠ ᱠᱚᱜᱼᱟ ᱥᱮ, ᱢᱮᱱᱠᱷᱟᱱ ᱚᱱᱟ ᱵᱚᱫᱚᱞ ᱛᱮ ᱟᱨᱦᱚᱸ ᱵᱮᱥ ᱡᱤᱱᱤᱥᱮᱢ ᱟᱫ ᱜᱚᱫ ᱠᱟᱜᱼᱟ᱾ ᱚᱱᱟ ᱠᱷᱟᱹᱛᱤᱨ ᱡᱟᱹᱥᱛᱤ ᱞᱩᱵᱷᱤᱭᱟᱹ ᱫᱚ ᱱᱟ ᱵᱟᱭ ᱵᱮᱥᱟ᱾